ᱫᱚ ᱧᱮᱞ ᱦᱤᱡᱩᱜ ᱢᱮ᱾ ᱵᱟᱭᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱠᱚᱨᱮ ᱜᱮ ᱢᱮᱱᱟᱜ ᱞᱮᱭᱟ ᱛᱟᱵᱚᱱ᱾ ᱟᱨ ᱤᱧ ᱢᱟ ᱢᱟᱫᱟ ᱛᱮ ᱠᱟᱹᱡ ᱵᱷᱚᱭᱮᱥ ᱠᱚ ᱪᱮᱧᱡᱽ ᱠᱟᱱ ᱞᱮᱠᱟ ᱟᱸᱡᱚᱢᱚᱜ ᱠᱟᱱᱟ᱾ ᱛᱚ ᱛᱮᱦᱮᱧᱟᱜ ᱵᱞᱚᱜ ᱮᱛᱚᱦᱚᱵ ᱩᱛᱟᱹᱨᱟᱵᱚ᱾ ᱟᱨ ᱦᱚᱞᱟᱱᱟᱜ ᱜᱷᱚᱴᱚᱱᱟ ᱢᱟ ᱱᱚᱜᱼᱚᱭ ᱱᱚᱝᱠᱟ ᱛᱟᱦᱮᱱ ᱛᱟᱵᱚᱱ᱾ ᱛᱚ ᱪᱮᱫ ᱪᱤᱠᱟᱹ ᱟᱠᱟᱱᱟ ᱪᱮᱫ ᱫᱚ ᱵᱟᱝᱟ, ᱛᱚ ᱛᱮᱦᱮᱧ ᱱᱟᱥᱮᱱᱟᱜ ᱥᱮᱛᱟᱜ ᱵᱮᱲᱟ ᱨᱮ ᱪᱟᱞᱟᱣ ᱧᱚᱜᱚᱜ ᱟᱵᱚ᱾ ᱟᱨ ᱡᱟᱹᱥᱛᱤ ᱢᱟ ᱵᱟᱭ ᱡᱷᱟᱹᱞᱟ ᱛᱟᱵᱚᱱ᱾ ᱛᱚ ᱱᱚᱰᱮ ᱠᱷᱚᱱᱟᱜ ᱦᱩᱭᱩᱜᱼᱟ ᱟᱞᱮ ᱴᱷᱮᱱ ᱠᱷᱚᱱ ᱫᱚ 14 ᱠᱤᱞᱳᱢᱤᱴᱟᱨ ᱢᱟᱛᱨᱚ᱾ ᱱᱚᱰᱮ ᱠᱷᱚᱱ ᱦᱩᱭᱩᱜᱼᱟ 8 ᱠᱤᱞᱳᱢᱤᱴᱟᱨ ᱛᱟᱵᱚᱱ ᱪᱚᱲᱮᱯᱟᱲᱤ, ᱚᱸᱰᱮ ᱠᱷᱚᱱ 6 ᱠᱤᱞᱳᱢᱤᱴᱟᱨ ᱮᱱᱛᱮ᱾ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱢᱮ ᱛᱟᱵᱚᱱ᱾ ᱪᱟᱞᱟᱜ ᱟᱵᱚ, ᱧᱮᱞ ᱞᱮᱜᱮ ᱵᱚ ᱪᱮᱫ ᱞᱮᱠᱟ ᱟᱠᱟᱱᱟ, ᱧᱟᱢ ᱠᱮᱫᱮᱭᱟ ᱠᱚ ᱪᱮ ᱵᱟᱠᱚ ᱧᱟᱢ ᱠᱮᱫᱮᱭᱟ, ᱟᱨ ᱪᱮᱫ ᱞᱮᱠᱟᱱ ᱡᱟᱭᱜᱟ ᱠᱟᱱᱟ᱾ ᱛᱮᱦᱮᱧ ᱫᱚ ᱠᱟᱹᱡ ᱟᱹᱛᱩ ᱦᱚᱲ ᱥᱟᱞᱟᱜ ᱦᱚᱸ ᱠᱤᱪᱷᱤ ᱢᱤᱫ ᱵᱟᱨ ᱯᱚᱫ ᱵᱚ ᱜᱟᱯᱟᱞ ᱢᱟᱨᱟᱣ ᱧᱚᱜᱚᱜᱼᱟ᱾ ᱚᱱᱟ ᱡᱟᱭᱜᱟ ᱠᱚᱨᱮ ᱫᱚ ᱩᱢᱩᱜ ᱮ ᱥᱟᱦᱟᱣᱟ ᱪᱮ ᱵᱟᱭ ᱥᱟᱦᱟᱣᱟ, ᱪᱮ ᱪᱮᱫ ᱞᱮᱠᱟᱱ ᱦᱚᱲ ᱠᱚᱫᱚ ᱪᱟᱞᱟᱜ ᱜᱟᱱᱚᱜᱼᱟ, ᱪᱮᱫ ᱞᱮᱠᱟᱱ ᱦᱚᱲ ᱠᱚᱫᱚ ᱵᱟᱭ ᱜᱟᱱᱚᱜᱼᱟ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚ᱾ ᱛᱟᱵᱚᱱᱟ ᱚᱱᱟ ᱡᱟᱭᱜᱟ ᱥᱮᱴᱮᱨ ᱮᱱᱟ, ᱯᱤᱠᱱᱤᱠ ᱡᱟᱭᱜᱟ ᱛᱟᱵᱚᱱᱟ᱾ ᱟᱨ ᱯᱩᱨᱟᱹ ᱟᱹᱛᱩ ᱨᱮᱱ ᱠᱚᱲᱟ ᱠᱚ ᱡᱳᱨᱥᱳᱨ ᱠᱚ ᱪᱷᱩᱴᱟᱹᱣ ᱟᱠᱟᱱ ᱥᱟᱯᱷᱟ, ᱡᱮ ᱦᱚᱞᱟ ᱡᱟᱦᱟᱸ ᱛᱤᱱᱟᱹᱜ ᱚᱡᱽᱨᱟ ᱟᱠᱟᱱ ᱛᱚ ᱛᱷᱟᱹᱨᱤ ᱠᱚ, ᱜᱤᱞᱟᱹᱥ ᱠᱚ, ᱯᱞᱟᱥᱴᱤᱠ ᱠᱚ ᱮᱢᱟᱱ ᱠᱚ ᱡᱚᱛᱚ ᱠᱚ ᱡᱚᱜ ᱥᱟᱯᱷᱟᱭᱮᱫᱼᱟ᱾ ᱟᱹᱰᱤ ᱱᱟᱯᱟᱭ ᱯᱩᱨᱟᱹ ᱥᱟᱯᱷᱟ ᱥᱩᱛᱟᱹᱨ ᱠᱚ ᱫᱚᱦᱚᱭᱮᱫᱼᱟ ᱛᱟᱵᱚᱱ᱾ ᱛᱚ ᱛᱮᱦᱮᱧ ᱡᱟᱦᱟᱸ ᱛᱤᱱᱟᱹᱜ ᱜᱮ ᱱᱟᱜ ᱠᱚ ᱦᱤᱡᱩᱜ ᱯᱤᱠᱱᱤᱠ ᱵᱟᱞᱟ, ᱡᱟᱛᱮ ᱚᱡᱽᱨᱟ ᱟᱞᱚ ᱠᱚ ᱧᱮᱞ ᱢᱟ, ᱚᱱᱟ ᱠᱷᱟᱹᱛᱤᱨ ᱯᱩᱨᱟᱹ ᱡᱳᱨᱥᱳᱨ ᱠᱚ ᱪᱷᱩᱴᱟᱹᱣ ᱟᱠᱟᱱᱟ᱾ ᱱᱚᱜᱼᱚ ᱱᱚᱝᱠᱟ᱾ ᱯᱩᱨᱟᱹ ᱥᱟᱯᱷᱟ ᱪᱟᱹᱞᱩ ᱟᱠᱟᱱᱟ ᱛᱟᱵᱚᱱ᱾ ᱛᱚ ᱚᱱᱛᱮ ᱨᱮ ᱵᱟᱨ ᱯᱮ ᱦᱚᱲ ᱠᱚ ᱠᱩᱞᱤ ᱠᱚᱣᱟ ᱪᱮᱫ ᱞᱮᱠᱟ ᱧᱟᱢ ᱠᱮᱫᱮᱭᱟ ᱠᱚ ᱪᱮ ᱵᱟᱝ, ᱛᱟᱨᱯᱚᱨᱮ ᱱᱟᱜ ᱦᱟᱱᱟ ᱪᱮᱛᱟᱱ ᱥᱮᱫ ᱨᱟᱠᱟᱵ ᱦᱩᱭᱩᱜᱼᱟ᱾ ᱟᱨ ᱯᱷᱟᱭᱱᱟᱞ ᱱᱟᱜ ᱵᱚ ᱥᱮᱴᱮᱨ ᱮᱱᱟ, ᱱᱩᱠᱩ ᱜᱮ ᱠᱩᱞᱤ ᱠᱚᱣᱟ ᱪᱮᱫ ᱞᱮᱠᱟ ᱧᱟᱢ ᱠᱮᱫᱮᱭᱟ ᱠᱚ ᱪᱮ ᱵᱟᱝ᱾ ᱢᱟᱥᱮ ᱛᱟᱵᱚᱱ ᱞᱟᱹᱭ ᱧᱚᱜ ᱯᱮ᱾ ᱧᱟᱢ ᱠᱮᱫᱟ ᱠᱚ ᱵᱚᱭᱦᱟ ᱛᱟᱵᱚᱱ᱾ ᱦᱮᱸ, ᱧᱟᱢ ᱠᱮᱫᱮᱭᱟ ᱠᱚ ᱛᱚ? ᱦᱳᱭ, ᱢᱟᱱᱮ ᱩᱱᱠᱩ ᱢᱮᱥᱤᱱ ᱯᱷᱮᱥᱤᱱ ᱜᱮᱞᱮ ᱜᱚᱜ ᱤᱫᱤᱭᱟᱫ ᱠᱚᱣᱟ, ᱚᱱᱟ ᱠᱚ ᱯᱷᱤᱴ ᱵᱟᱲᱟ ᱠᱮᱫᱼᱟ, ᱯᱷᱤᱴ ᱵᱟᱲᱟ ᱠᱟᱛᱮ ᱦᱳᱭ, ᱟᱨ ᱟᱹᱛᱩ ᱦᱚᱲ ᱵᱟᱝ ᱜᱚᱲᱚ ᱟᱠᱚ ᱠᱷᱟᱱ ᱢᱟ ᱵᱟᱠᱚ ᱫᱟᱲᱮᱭᱟᱜᱼᱟ ᱠᱚ ᱮᱠᱞᱟ ᱛᱮᱢᱟ᱾ ᱵᱚᱞᱚᱭᱮᱱᱟ ᱠᱚ, ᱥᱤᱨᱡᱚᱱ ᱞᱟᱜᱟᱣ ᱠᱟᱛᱮ ᱵᱟᱨ ᱦᱚᱲ ᱠᱤᱱ ᱵᱚᱞᱚ ᱞᱮᱱ ᱛᱟᱦᱮᱸᱫ᱾ ᱢᱟᱱᱮ ᱵᱷᱤᱛᱤᱨ ᱨᱮᱜᱮ ᱛᱟᱦᱮᱸ ᱞᱮᱱᱟ ᱛᱮᱦᱮᱧ ᱫᱷᱟᱹᱵᱤᱡ ᱛᱟᱵᱚᱱ᱾ ᱤᱱᱠᱟᱹ ᱜᱮ ᱛᱟᱦᱮᱸ ᱠᱟᱱᱟ᱾ ᱠᱮᱴ ᱞᱮᱱᱟ, ᱛᱤᱨᱮ ᱱᱚᱝᱠᱟ ᱞᱮᱫ ᱛᱟᱦᱮᱱᱟ᱾ ᱦᱚᱸ, ᱦᱚᱸ᱾ ᱟᱨ ᱡᱚᱡᱚᱢ ᱛᱤ ᱨᱮ ᱛᱟᱭ ᱜᱟᱢᱪᱷᱟ ᱛᱟᱦᱮᱸ ᱞᱮᱱᱟ᱾ ᱚᱱᱟ ᱫᱷᱤᱨᱤ ᱨᱮ ᱯᱟᱞᱮᱱ ᱞᱟᱴᱷᱟᱭᱮᱱᱟ, ᱚᱱᱟ ᱫᱚ ᱯᱟᱞᱮᱱ᱾ ᱵᱟᱝ, ᱞᱟᱴᱷᱟ ᱫᱚ ᱵᱟᱭ ᱞᱟᱴᱷᱟ, ᱯᱟᱭᱨᱟ ᱜᱮ ᱵᱟᱭ ᱜᱟᱱ ᱞᱮᱫᱟ᱾ ᱢᱮᱱ ᱦᱩᱭᱩᱜ ᱠᱟᱱᱟ, ᱯᱟᱭᱨᱟ ᱵᱟᱭ ᱵᱟᱲᱟᱭᱟ᱾ ᱵᱟᱭ ᱵᱟᱲᱟᱭᱟ᱾ ᱚᱱᱮ ᱚᱱᱟ ᱛᱮᱜᱮ ᱱᱟᱜ ᱵᱷᱤᱛᱤᱨ ᱫᱚ ᱵᱚᱞᱚᱭᱮᱱᱟ᱾ ᱟᱨ ᱵᱟᱠᱷᱟᱱ ᱪᱮᱛᱟᱱ ᱥᱮᱫ ᱦᱩᱱᱟᱹᱝ ᱱᱚᱝᱠᱟ ᱛᱤ ᱱᱚᱝᱠᱟᱭ ᱠᱷᱟᱱ ᱫᱚ ᱦᱩᱱᱟᱹᱝ ᱨᱟᱠᱟᱵ ᱠᱚᱜᱼᱟ᱾ ᱨᱟᱠᱟᱵ ᱠᱚᱜᱼᱟ᱾ ᱵᱟᱭ ᱵᱟᱲᱟᱭ ᱠᱷᱟᱹᱛᱤᱨ ᱛᱮ ᱱᱩᱭ ᱫᱚᱭ ᱜᱚᱡ ᱟᱠᱟᱱᱟ᱾ ᱦᱚᱸ, ᱦᱚᱸ᱾ ᱟᱡ ᱵᱚᱭᱦᱟ ᱦᱚᱸᱭ ᱛᱟᱦᱮᱸ ᱠᱟᱱ ᱜᱮᱭᱟ᱾ ᱦᱳᱭ᱾ ᱚᱱᱠᱟ ᱫᱚ ᱱᱟᱜ ᱯᱮ ᱦᱚᱲ ᱠᱚ ᱛᱟᱦᱮᱸᱭᱟ ᱪᱮ? ᱦᱳᱭ᱾ ᱚᱠᱚᱭ ᱠᱚ ᱛᱟᱦᱮᱸ ᱠᱟᱱᱟ? ᱚᱠᱚᱭ ᱠᱚ ᱛᱟᱦᱮᱸ? ᱟᱨ ᱮᱠᱷᱮᱱ ᱵᱟᱝ ᱵᱟᱲᱟᱭ ᱠᱚ ᱮᱱᱠᱷᱟᱱ ᱚᱠᱚᱭ ᱱᱟᱜ ᱮ ᱨᱚᱲ ᱠᱮᱭᱟ ᱚᱸᱰᱮ? ᱚᱸᱰᱮ ᱞᱮ ᱢᱮᱛᱟ ᱠᱚ ᱠᱟᱱᱟ, "ᱪᱮᱫ ᱞᱟᱹᱜᱤᱫ ᱩᱱᱟᱹᱜ ᱡᱟᱭᱜᱟ ᱵᱟᱯᱮ ᱧᱟᱢ ᱞᱮᱫᱟ ᱥᱮ ᱪᱮᱫ? ᱪᱮᱫᱟᱜ ᱯᱮ ᱵᱚᱞᱚᱱᱟ ᱟᱯᱮ ᱟᱹᱛᱷᱟᱹᱲᱤ?" ᱦᱳᱭ, ᱟᱯᱮ ᱢᱟ ᱱᱟᱜ ᱠᱚᱢᱤᱴᱤ ᱵᱟᱞᱟ ᱯᱮ ᱢᱮᱛᱟ ᱠᱚ ᱠᱟᱱ ᱜᱮᱭᱟ, "ᱚᱱᱛᱮ ᱟᱞᱚᱯᱮ ᱪᱟᱞᱟᱜᱼᱟ, ᱚᱸᱰᱮ ᱟᱞᱚᱯᱮ ᱩᱢᱩᱜᱼᱟ", ᱦᱳᱭ ᱪᱮ? ᱟᱨ ᱢᱟᱱᱮ ᱪᱮᱫ ᱞᱮᱠᱟᱭ ᱵᱚᱦᱟᱣᱮᱱᱟ ᱚᱱᱠᱟ ᱦᱚᱸ ᱵᱟᱠᱚ ᱞᱟᱹᱭ ᱞᱮᱫᱼᱟ ᱠᱳᱱᱳ ᱠᱚᱢᱤᱴᱤ ᱴᱷᱮᱱ᱾ ᱡᱮ ᱠᱚᱢᱤᱴᱤ ᱴᱷᱮᱱ ᱵᱟᱠᱚ ᱞᱟᱹᱭᱮᱫᱼᱟ, ᱟᱠᱚ ᱜᱮ ᱠᱷᱟᱹᱞᱤ ᱦᱟᱸᱰᱮ ᱠᱚ ᱯᱷᱳᱱ ᱠᱟᱜᱼᱟ ᱠᱚ ᱡᱮ ᱵᱟᱠᱷᱟᱱ ᱫᱚ ᱠᱚᱢᱤᱴᱤ ᱴᱷᱮᱱ ᱞᱟᱹᱭ ᱯᱮ, ᱤᱱᱟᱹᱜ ᱨᱮᱦᱚᱸ ᱦᱩᱱᱟᱹᱝ ᱛᱟᱦᱮᱸ ᱦᱳᱭ, ᱱᱚᱰᱮᱱ ᱠᱚ ᱦᱚᱲ ᱫᱚ ᱠᱤᱪᱷᱤ ᱵᱟᱲᱟᱭ ᱫᱚ᱾ ᱦᱳᱭ᱾ ᱚᱠᱟ ᱡᱟᱭᱜᱟ ᱚᱠᱟ ᱞᱮᱠᱟᱱᱟ, ᱩᱢᱩᱠ ᱦᱩᱱᱩᱢ ᱟᱛᱮᱫ ᱨᱮᱦᱚᱸ ᱦᱟᱛᱣᱟ ᱛᱩᱫ ᱠᱮᱭᱟ ᱠᱚ᱾ ᱡᱟᱦᱟᱸᱭ ᱠᱚ ᱦᱮᱡ ᱟᱠᱟᱱᱟ ᱪᱮ, ᱩᱱᱠᱩ ᱯᱤᱠᱱᱤᱠ ᱵᱟᱞᱟ ᱠᱚ, ᱩᱱᱠᱩ ᱦᱚᱸ ᱵᱟᱝᱠᱚ ᱴᱷᱤᱠᱟᱹᱱᱟ, ᱢᱟᱱᱮ ᱱᱚᱝᱠᱟ ᱦᱩᱭ ᱟᱠᱟᱱᱟ ᱢᱮᱱᱛᱮ᱾ ᱟᱞᱮ ᱦᱚᱸ ᱵᱟᱞᱮ ᱵᱟᱲᱟᱭ ᱠᱟᱣᱱᱟ᱾ ᱟᱹᱰᱤ ᱛᱟᱭᱚᱢ ᱛᱮ᱾ ᱟᱹᱰᱤ ᱛᱟᱭᱚᱢ ᱛᱮ ᱱᱚᱝᱠᱟ ᱱᱚᱝᱠᱟ ᱦᱩᱭ ᱟᱠᱟᱱᱟ᱾ ᱵᱟᱠᱷᱟᱱ ᱥᱚᱸᱜᱮ ᱥᱚᱸᱜᱮ ᱯᱚᱨᱮ ᱞᱮ ᱵᱟᱲᱟᱭ᱾ ᱚᱱᱟ ᱜᱟᱹᱰᱤ ᱠᱚ ᱦᱮᱡ ᱵᱟᱲᱟ ᱠᱟᱛᱮᱫ ᱞᱮᱠᱟ᱾ ᱦᱳᱭ, ᱜᱟᱹᱰᱤ ᱠᱚ ᱦᱮᱡ ᱵᱟᱲᱟ᱾ ᱱᱚᱜᱼᱚ ᱱᱚᱝᱠᱟ ᱯᱮ ᱟᱸᱡᱚᱢ ᱠᱮᱫᱼᱟ ᱛᱟᱵᱚᱱ᱾ ᱛᱚ ᱡᱟᱦᱟᱸᱭ ᱜᱮ ᱡᱟᱦᱟᱱᱟᱜ ᱯᱮ ᱚᱥᱩᱵᱤᱫᱷᱟ, ᱯᱷᱟᱥᱴ ᱫᱚ ᱛᱟᱵᱚᱱ ᱠᱚᱢᱤᱴᱤ ᱞᱟᱹᱭ ᱟᱠᱚ ᱢᱟ, ᱡᱮ ᱱᱚᱝᱠᱟ ᱱᱚᱝᱠᱟ ᱞᱮ ᱚᱥᱩᱵᱤᱫᱷᱟᱜ ᱠᱟᱱᱟ, ᱵᱟᱠᱷᱟᱱ ᱱᱚᱣᱟ ᱡᱟᱭᱜᱟ ᱨᱮ ᱱᱚᱝᱠᱟ ᱦᱩᱭᱮᱱᱟ, ᱪᱮᱫ ᱜᱚᱲᱚ ᱯᱮ ᱮᱢ ᱫᱟᱲᱮᱭᱟᱞᱮ ᱪᱮ ᱵᱟᱝᱟ, ᱵᱟᱠᱷᱟᱱ ᱫᱚ ᱧᱮᱞ ᱦᱩᱭᱩᱜᱼᱟ, ᱱᱚᱝᱠᱟ ᱦᱩᱱᱟᱹᱝ᱾ ᱛᱚ ᱚᱱᱮ ᱚᱱᱟ ᱠᱚ ᱵᱷᱩᱞ ᱠᱮᱜᱼᱟ ᱛᱟᱵᱚᱱ, ᱡᱩᱫᱤ ᱩᱱᱠᱩ ᱦᱩᱱᱟᱹᱝ ᱥᱟᱸᱜᱮ ᱥᱟᱝ ᱚᱸᱰᱮ ᱩᱱᱤ ᱜᱤᱫᱽᱨᱟᱹᱭ ᱩᱱᱩᱢᱮᱱᱟ, ᱡᱮ ᱟᱨ ᱵᱟᱨ ᱦᱚᱲ ᱜᱤᱫᱽᱨᱟᱹ ᱦᱩᱱᱟᱹᱝ ᱫᱟᱹᱲ ᱦᱮᱡ ᱠᱟᱛᱮ ᱱᱚᱛᱮ ᱠᱤᱱ ᱢᱮᱛᱟ ᱠᱚᱣᱟ, ᱵᱟᱝᱟ ᱱᱚᱝᱠᱟ ᱱᱚᱝᱠᱟ ᱵᱷᱟᱭ ᱟᱢᱟᱨ ᱪᱷᱩᱣᱟᱴᱟ ᱵᱩᱲᱤ ᱜᱮᱞᱟ, ᱵᱩᱲᱤ ᱜᱮᱞᱟ, ᱮᱱᱠᱷᱟᱱ ᱫᱚ ᱱᱚᱰᱮ ᱩᱱᱠᱩ ᱞᱳᱠᱟᱞ ᱦᱚᱲ ᱠᱟᱱᱟ ᱪᱮ ᱠᱚ, ᱱᱚᱰᱮ ᱦᱟᱹᱠᱩ ᱦᱚᱸᱠᱚ ᱜᱚᱡ, ᱡᱚᱛᱚᱣᱟᱜ ᱠᱚ ᱴᱷᱤᱠᱟᱹ ᱫᱟᱲᱮᱭᱟᱜᱼᱟ ᱱᱚᱰᱮᱱ ᱠᱚᱫᱚ᱾ ᱱᱚᱰᱮ ᱩᱱᱩᱢ ᱟᱛᱮᱫ ᱦᱚᱸᱠᱚ ᱚᱰᱚᱠ ᱫᱟᱲᱮᱭᱟᱜᱼᱟ ᱥᱟᱸᱜᱮ ᱥᱟᱝ᱾ ᱟᱨ ᱞᱳᱠᱟᱞ ᱦᱚᱲ ᱢᱟ ᱵᱟᱲᱟᱭ ᱠᱟᱜᱼᱟ ᱚᱠᱟ ᱞᱮᱠᱟ ᱚᱠᱟ ᱡᱟᱭᱜᱟ᱾ ᱛᱟᱭᱚᱢ ᱢᱟ ᱚᱱᱮ ᱡᱮ ᱟᱞᱮ ᱛᱟᱭᱚᱢ ᱛᱮ ᱤᱭᱟᱹ ᱠᱟᱛᱮᱫ ᱜᱷᱚᱱᱴᱟ ᱜᱟᱱ ᱯᱚᱨᱮ ᱪᱟᱞᱟᱣ ᱠᱟᱛᱮᱫ ᱠᱚ ᱢᱮᱱᱟ ᱯᱷᱟᱭᱟᱨᱢᱮᱱ ᱠᱚ ᱦᱤᱡᱩᱜ ᱠᱟᱱ ᱛᱚ ᱟᱞᱚᱯᱮ ᱵᱚᱞᱚᱱᱟ, ᱢᱟᱱᱟ ᱠᱮᱫ ᱞᱮᱭᱟ ᱠᱚ᱾ ᱟᱨ ᱚᱸᱰᱮ ᱚᱠᱟᱨᱮᱢ ᱚᱰᱚᱠᱟ? ᱦᱚᱸ, ᱦᱚᱸ᱾ ᱟᱨ ᱛᱟᱨᱯᱚᱨᱮ ᱩᱱᱠᱩ ᱯᱷᱟᱭᱟᱨᱢᱮᱱ ᱠᱚ ᱦᱮᱡ ᱮᱱᱠᱷᱟᱱ ᱛᱟᱵᱚᱱ ᱯᱟᱵᱽᱞᱤᱠ ᱢᱟ ᱛᱟᱭᱚᱢ ᱢᱟ ᱵᱟᱠᱚ ᱵᱚᱞᱚ ᱦᱚᱪᱚᱣᱟᱜ ᱠᱟᱱᱟ᱾ ᱡᱟᱛᱮ ᱡᱟᱦᱟᱸ ᱛᱤᱱᱟᱹᱜ ᱮᱢ ᱵᱟᱲᱟᱭ ᱨᱮᱦᱚᱸ ᱡᱮ ᱱᱚᱣᱟ ᱡᱟᱭᱜᱟ ᱱᱤᱱᱟᱹᱜ ᱴᱮᱢᱮᱡᱼᱟ ᱪᱮ ᱦᱟᱱᱟᱹᱜ ᱴᱮᱢᱮᱡᱼᱟ, ᱛᱚ ᱟᱠᱚ ᱛᱟᱦᱮᱱ ᱛᱩᱞᱩᱡ ᱦᱚᱸ ᱵᱟᱠᱚ ᱵᱚᱞᱚ ᱦᱚᱪᱚᱣᱟᱜ ᱜᱮᱭᱟ᱾ ᱵᱟᱠᱚ ᱵᱚᱞᱚ ᱦᱚᱪᱚᱣᱟᱜᱼᱟ᱾ ᱱᱚᱜᱼᱚᱭ ᱱᱚᱣᱟ ᱜᱮ ᱛᱟᱠᱚ ᱩᱱᱠᱩᱣᱟᱜ ᱵᱷᱩᱞ ᱦᱩᱭᱱᱟ, ᱵᱟᱠᱷᱟᱱ ᱫᱚ ᱵᱟᱧᱪᱟᱣ ᱨᱮᱭᱟᱜ ᱪᱟᱱᱥ ᱦᱚᱸ ᱛᱟᱦᱮᱸ ᱠᱚᱜᱼᱟ᱾ ᱟᱨ ᱡᱟᱦᱟᱸ ᱥᱟᱸᱜᱮ ᱥᱟᱝ ᱚᱞ ᱛᱚᱞ ᱟᱠᱟᱫ ᱞᱮ, ᱢᱟᱱᱮ ᱦᱚᱲ ᱦᱚᱸ ᱵᱟᱠᱚ ᱢᱟᱱᱟᱣ ᱵᱟᱛᱟᱣᱮᱫ ᱛᱟᱵᱚᱱᱟ, ᱤᱱᱟᱹᱜᱮ ᱢᱟᱨᱟᱝ ᱠᱟᱛᱷᱟ᱾ ᱱᱚᱰᱮ ᱫᱚ ᱢᱟᱱᱟᱣ ᱨᱮᱭᱟᱜ ᱠᱟᱛᱷᱟ ᱜᱮ᱾ ᱢᱟᱱᱟᱣ ᱵᱟᱠᱚ ᱢᱟᱱᱟᱣ ᱠᱟᱱᱟ, ᱚᱱᱟ ᱦᱚᱸᱠᱚ ᱟᱹᱭᱠᱟᱹᱣᱮᱫᱼᱟ ᱠᱚ᱾ ᱚᱠᱟ ᱡᱟᱭᱜᱟ ᱨᱮ ᱵᱟᱭ ᱥᱟᱦᱟᱣᱟ, ᱚᱱᱟ ᱡᱟᱭᱜᱟ ᱦᱚᱸ ᱡᱩᱫᱤ ᱟᱫᱚ ᱡᱟᱦᱟᱸ ᱛᱤᱱᱟᱹᱜ ᱠᱚ ᱦᱤᱡᱩᱜ ᱠᱟᱱ, ᱪᱮᱫ ᱵᱤᱱ ᱢᱮᱛᱟ ᱠᱚᱣᱟ? ᱢᱟᱱᱮ ᱱᱤᱭᱚᱢ ᱪᱮᱫ ᱪᱮᱫ ᱱᱤᱭᱚᱢ, ᱚᱠᱟ ᱥᱮᱫ ᱫᱚ ᱚᱠᱟ ᱞᱮᱠᱟ, ᱤᱱᱟᱹ ᱠᱟᱹᱡ ᱞᱟᱹᱭ ᱧᱚᱜ ᱠᱚᱵᱤᱱ᱾ ᱡᱟᱦᱟᱸ ᱛᱤᱱᱟᱹᱜ ᱜᱮ ᱛᱮᱦᱮᱧ ᱯᱚᱨᱮᱱᱟᱜ ᱠᱚ ᱦᱤᱡᱩᱜᱼᱟ, ᱡᱩᱫᱤ ᱱᱚᱣᱟ ᱵᱷᱤᱰᱤᱭᱳ ᱠᱚᱠᱚ ᱧᱮᱞᱟ, ᱡᱮ ᱩᱱᱠᱩ ᱚᱱᱟ ᱦᱤᱥᱟᱹᱵ ᱠᱚ ᱦᱩᱸᱥᱤᱭᱟᱹᱨᱚᱜᱼᱟ, ᱡᱮ ᱱᱚᱣᱟ ᱠᱷᱚᱱ ᱱᱚᱛᱮ ᱡᱟᱭᱜᱟ ᱫᱚ ᱱᱚᱣᱟ ᱦᱤᱥᱟᱹᱵ ᱢᱟᱱᱟᱣ ᱦᱩᱭᱩᱜᱼᱟ᱾ ᱱᱤᱛᱚᱜ ᱫᱚ ᱚᱱᱟ ᱥᱩᱨ ᱨᱮ ᱱᱤᱛᱚᱜ ᱠᱚᱢᱤᱴᱤ ᱞᱮ ᱫᱚᱦᱚ ᱠᱚᱣᱟ, ᱡᱮ ᱱᱚᱰᱮ ᱠᱷᱚᱱ ᱞᱮ ᱢᱟᱱᱟ ᱵᱤᱰᱟᱹᱣ ᱠᱚᱣᱟ, ᱡᱩᱫᱤ ᱵᱟᱭ ᱢᱟᱱᱟᱜᱼᱟ ᱛᱟᱦᱚᱞᱮ ᱫᱚ ᱛᱚᱞ ᱠᱟᱛᱮᱫ ᱡᱟᱦᱟᱸᱭ ᱢᱤᱫᱴᱟᱝ ᱜᱟᱹᱰᱤᱭᱟᱱ ᱞᱮ ᱦᱚᱦᱚᱣᱟᱭᱟ᱾ ᱦᱳᱭ, ᱦᱳᱭ᱾ ᱠᱚᱢᱤᱴᱤ ᱮᱱᱦᱚᱸ ᱱᱟᱦᱟᱜ ᱛᱚᱫᱟᱨᱚᱛ ᱛᱮᱞᱮ ᱤᱫᱤᱭᱟ ᱱᱤᱛᱚᱜ ᱫᱚ᱾ ᱵᱚᱞᱚᱱ ᱨᱮᱦᱚᱸ ᱠᱚ ᱡᱮᱢᱚᱱ ᱚᱱᱛᱮ ᱫᱚ ᱦᱟᱸᱜ ᱵᱟᱞᱮ ᱵᱚᱞᱚ ᱦᱚᱪᱚ ᱟᱠᱚᱣᱟ᱾ ᱛᱚᱞ ᱫᱚᱦᱚᱭᱟᱞᱮ ᱵᱚᱨᱚᱝ᱾ ᱢᱟᱱᱮ ᱦᱟᱱᱮ ᱟᱵᱚᱣᱟᱜ ᱚᱱᱟ ᱜᱮᱴ ᱫᱟᱨᱦᱟ᱾ ᱚᱱᱛᱮ ᱨᱮ ᱢᱮᱱᱟᱜᱼᱟ ᱪᱮ? ᱦᱳᱭ, ᱦᱳᱭ᱾ ᱦᱮᱸ, ᱚᱸᱰᱮ ᱫᱚ ᱡᱚᱛᱟ ᱢᱟᱱᱟ ᱠᱟᱜ ᱯᱮ᱾ ᱡᱚᱛᱚ ᱦᱳᱭ, ᱢᱟᱱᱮ ᱢᱟᱫ ᱵᱟᱝ ᱤᱭᱟᱹ ᱠᱟᱛᱮ ᱱᱟᱦᱟᱜ ᱞᱮ ᱛᱚᱞ ᱠᱟᱛᱮ ᱚᱸᱰᱮ ᱢᱟ ᱱᱟᱦᱟᱜ ᱦᱚᱞᱟᱧ ᱫᱮᱠᱷᱟᱣᱟᱫ ᱯᱮ ᱛᱟᱵᱚᱱ, ᱡᱚᱛᱟ ᱚᱸᱰᱮ ᱠᱷᱚᱱ ᱫᱚ ᱢᱟᱱᱟ ᱜᱮᱭᱟ᱾ ᱛᱚ ᱤᱱᱟᱹ ᱱᱟᱥᱮᱱᱟᱜ ᱢᱟᱲᱟᱝ ᱠᱟᱛᱮ ᱛᱟᱵᱚᱱ ᱚᱱᱟ ᱡᱟᱦᱟᱸ ᱪᱟᱪᱲᱟ ᱦᱚᱨ ᱢᱮᱱᱟᱜᱼᱟ, ᱪᱟᱪᱲᱟ ᱦᱚᱨ ᱚᱱᱮ ᱵᱚᱸᱜᱟ ᱛᱷᱟᱱ ᱫᱷᱟᱹᱨᱤᱡ ᱠᱚ ᱥᱮᱴᱮᱨ ᱵᱚᱸᱜᱟ ᱛᱷᱟᱱ ᱫᱷᱟᱹᱵᱤᱡ ᱫᱚ ᱪᱟᱞᱟᱜ ᱫᱚ ᱵᱟᱭ ᱢᱟᱱᱟᱦᱟ᱾ ᱛᱚ ᱚᱱᱟ ᱠᱷᱚᱱ ᱦᱟᱱᱛᱮ ᱫᱚ ᱪᱟᱞᱟᱜ ᱫᱚ ᱢᱟᱱᱟ ᱜᱮᱭᱟ ᱱᱟᱜ ᱛᱟᱵᱚᱱ᱾ ᱦᱳᱭ᱾ ᱟᱨ ᱱᱚᱰᱮ ᱦᱤᱡᱩᱜ ᱢᱟ ᱛᱟᱵᱚᱱ, ᱮᱱᱮᱡ ᱢᱟ, ᱥᱮᱨᱮᱧ ᱢᱟ, ᱡᱚᱢ ᱢᱟ, ᱧᱩᱭ ᱢᱟ, ᱨᱟᱹᱥᱠᱟᱹᱭ ᱢᱟ, ᱢᱟᱱᱟ ᱵᱟᱝ᱾ ᱢᱟᱱᱟ ᱫᱚ ᱵᱟᱝ ᱜᱮ, ᱦᱳᱭ᱾ ᱛᱚ ᱚᱱᱮ ᱚᱱᱟ ᱡᱟᱦᱟᱸ ᱡᱟᱭᱜᱟ ᱨᱮᱱᱟᱜ ᱚᱥᱩᱵᱤᱫᱷᱟ ᱜᱮᱭᱟ᱾ ᱛᱮᱦᱮᱧ ᱱᱩᱭ ᱡᱟᱦᱟᱸ ᱤᱭᱟᱹ ᱵᱟᱞᱟ ᱦᱮᱡ ᱞᱮᱱ ᱛᱮᱦᱚᱸ, ᱯᱩᱞᱤᱥ ᱵᱟᱞᱟ ᱦᱚᱸ ᱢᱮᱱᱮᱫᱼᱟ ᱠᱚ, ᱱᱚᱣᱟ ᱫᱚ ᱪᱮᱫ ᱦᱚᱸ ᱵᱟᱝ ᱠᱟᱱᱟ, ᱟᱡᱟᱜ ᱵᱷᱩᱞ ᱠᱷᱟᱹᱛᱤᱨ ᱛᱮᱜᱮ ᱱᱩᱭ ᱫᱚᱭ ᱤᱭᱟᱹ ᱠᱟᱱᱟ ᱢᱮᱱᱛᱮ᱾ ᱟᱹᱰᱤ ᱟᱹᱰᱤ ᱫᱷᱚᱱᱭᱚᱵᱟᱫ ᱟᱹᱰᱤ ᱫᱷᱚᱱᱭᱚᱵᱟᱫ ᱮ ᱤᱭᱟᱹ ᱠᱮᱜᱼᱟ, ᱱᱚᱣᱟ ᱡᱟᱭᱜᱟ ᱴᱟᱜ ᱫᱚ ᱟᱨᱦᱚᱸ ᱯᱷᱮᱢᱟᱥᱚᱜ ᱜᱮᱭᱟ ᱢᱮᱱᱛᱮ ᱤᱭᱟᱹᱭᱮᱫᱼᱟ ᱠᱚ, ᱦᱳᱭ, ᱦᱳᱭ᱾ ᱢᱮᱱᱮᱫᱼᱟ ᱠᱚ, ᱟᱨ ᱯᱟᱥᱴᱟ ᱠᱷᱚᱱ ᱦᱚᱸᱞᱮ ᱤᱭᱟᱹᱭᱟ ᱢᱮᱱᱮᱫᱼᱟ᱾ ᱠᱤᱪᱷᱤ ᱥᱚᱦᱚᱡᱳᱜᱽ ᱰᱮᱵᱷᱞᱚᱯ ᱱᱟᱯᱟᱭᱚᱜ ᱢᱮᱱᱛᱮ ᱠᱚ ᱢᱮᱱ ᱟᱠᱟᱫᱼᱟ᱾ ᱦᱮᱸ᱾ ᱟᱨ ᱱᱚᱰᱮ ᱛᱟᱵᱚᱱ ᱚᱠᱟ ᱛᱤᱱᱟᱹᱜ ᱡᱷᱟᱹᱞ ᱡᱷᱟᱹᱞ ᱠᱷᱚᱱ ᱠᱚ ᱦᱤᱡᱩᱜ ᱠᱟᱱᱟ, ᱟᱯᱮᱭᱟᱜ ᱵᱟᱲᱟᱭ? ᱴᱟᱴᱟ ᱠᱷᱚᱱᱟᱜ ᱠᱚ ᱦᱤᱡᱩᱜ ᱠᱟᱱᱟ, ᱦᱟᱱᱛᱮ ᱵᱷᱩᱵᱽᱱᱮᱥᱚᱨ, ᱠᱚᱴᱚᱠ, ᱨᱟᱩᱨᱠᱮᱞᱟ, ᱜᱚᱴᱟ ᱚᱱᱠᱟ ᱫᱚ ᱵᱮᱝᱜᱚᱞ ᱠᱚ, ᱦᱮᱸ? ᱦᱚᱸ, ᱵᱮᱝᱜᱚᱞ ᱠᱚ᱾ ᱟᱨ ᱦᱚᱞᱟ ᱢᱟᱞᱤᱧ ᱟᱸᱡᱚᱢ ᱞᱮᱫ ᱠᱚᱣᱟ, ᱛᱟᱢᱤᱞᱱᱟᱰᱩ ᱥᱮᱫ ᱠᱷᱚᱱᱤᱡ ᱚᱠᱟ ᱞᱮᱠᱟ ᱠᱚ ᱨᱚᱲ ᱠᱟᱱᱟ, ᱚᱱᱛᱮᱱ ᱠᱚᱦᱚᱸ ᱯᱟᱞᱮ᱾ ᱦᱳᱭ, ᱦᱳᱭ, ᱦᱤᱡᱩᱜ ᱠᱟᱱᱟ ᱠᱚ᱾ ᱛᱚ ᱛᱟᱵᱚᱱ ᱟᱹᱰᱤ ᱠᱚᱢ ᱫᱤᱱ ᱨᱮ ᱟᱹᱰᱤ ᱡᱳᱨ ᱯᱷᱮᱢᱟᱥ ᱟᱠᱟᱱᱟ ᱱᱚᱣᱟ ᱡᱟᱭᱜᱟ ᱱᱟᱜ, ᱠᱷᱟᱹᱲᱤᱭᱟᱹ ᱫᱟᱨᱦᱟ ᱥᱟᱱᱛᱟᱲ ᱛᱮᱠᱚ ᱢᱮᱱᱟ᱾ ᱦᱳᱭ᱾ ᱟᱨ ᱩᱲᱤᱭᱟ ᱛᱮᱫᱚ ᱪᱮᱫ ᱠᱚ ᱢᱮᱱᱟ? ᱠᱟᱸᱰᱤᱭᱟ᱾ ᱠᱟᱸᱰᱤᱭᱟ, ᱠᱟᱸᱰᱤᱭᱟ᱾ ᱠᱟᱸᱰᱤᱭᱟ᱾ ᱦᱳᱭ᱾ ᱠᱷᱚᱸᱰᱚ ᱫᱟᱨᱦᱟ ᱠᱚ ᱢᱮᱛᱟᱜᱟᱜᱼᱟ᱾ ᱦᱳᱭ᱾ ᱱᱤᱡ ᱠᱚᱨᱮ ᱯᱟᱲᱟᱣ ᱵᱟᱲᱟᱭᱟ᱾ ᱦᱳᱭ, ᱡᱟᱦᱟᱸ ᱟᱹᱰᱤ ᱠᱚᱢ ᱟᱨ ᱚᱠᱟ ᱞᱮᱠᱟᱞᱤᱧ ᱟᱸᱡᱚᱢᱮᱫᱼᱟ ᱡᱮ ᱚᱱᱟ ᱡᱟᱭᱜᱟ ᱟᱨᱦᱚᱸ ᱚᱠᱟ ᱞᱮᱠᱟᱱ ᱡᱟᱹᱛᱤ ᱠᱚᱪᱚ ᱵᱟᱭ ᱥᱟᱦᱟᱣ ᱠᱚᱣᱟ? ᱢᱩᱸᱰᱟᱹ ᱡᱟᱹᱛᱤ, ᱤᱭᱟᱹ, ᱪᱤᱞᱤ ᱢᱩᱸᱰᱟᱹ? ᱢᱩᱸᱰᱟᱹ ᱡᱟᱹᱛᱤ ᱵᱟᱭ ᱥᱟᱦᱟᱣ ᱠᱚᱣᱟ᱾ ᱢᱩᱸᱰᱟᱹ ᱵᱟᱭ ᱥᱟᱦᱟᱣ ᱠᱚᱣᱟ᱾ ᱚᱸᱰᱮ ᱢᱟᱲᱟᱝ ᱠᱩᱲᱤ ᱚᱸᱰᱮ ᱤᱭᱟᱹ ᱟᱸᱜᱮᱱ ᱟᱠᱟᱱᱟ᱾ ᱟᱸᱜᱮᱱ ᱟᱠᱟᱱᱟ᱾ ᱛᱚ ᱱᱚᱣᱟ ᱦᱚᱸ ᱱᱟᱥᱮᱱᱟᱜ ᱫᱷᱮᱭᱟᱱ ᱟᱸᱡᱚᱢ ᱢᱟ ᱛᱟᱵᱚᱱ, ᱡᱮ ᱡᱟᱦᱟᱸ ᱛᱤᱱᱟᱹᱜ ᱜᱮ ᱱᱟᱜ ᱵᱚ ᱦᱤᱡᱩᱜ ᱠᱟᱱ, ᱚᱱᱠᱟ ᱢᱟ ᱢᱮᱥᱟ ᱥᱟᱱᱛᱟᱲ, ᱢᱩᱸᱰᱟᱹ, ᱞᱟᱲᱠᱟ, ᱮᱢᱟᱱ ᱛᱮᱢᱟᱱ᱾ ᱢᱩᱸᱰᱟᱹ ᱦᱚᱸ ᱡᱚᱛᱚ ᱢᱩᱸᱰᱟᱹ ᱫᱚ ᱵᱟᱝ, ᱪᱤᱞᱤ ᱢᱩᱸᱰᱟᱹ ᱪᱚ ᱢᱤᱫ᱾ ᱦᱳᱭ᱾ ᱛᱚ ᱤᱱᱟᱹ ᱵᱚᱸᱜᱟ ᱛᱷᱟᱱ ᱫᱷᱟᱹᱵᱤᱡ ᱫᱚ ᱜᱟᱱᱚᱜ ᱜᱮᱭᱟ᱾ ᱛᱟᱨᱯᱚᱨ ᱡᱟᱦᱟᱸ ᱨᱮᱱᱟᱜ ᱡᱚᱛᱟ ᱠᱚ ᱛᱩᱫᱟ, ᱮᱸᱰᱮ ᱠᱷᱚᱱ ᱦᱟᱱᱛᱮ ᱪᱟᱞᱟᱜ ᱫᱚ ᱢᱟᱱᱟ ᱜᱮᱭᱟ ᱩᱱᱠᱩ ᱫᱚ ᱱᱟᱜ᱾ ᱛᱚ ᱩᱱᱠᱩ ᱦᱚᱸᱯᱮ ᱧᱮᱞᱮᱫ ᱠᱷᱟᱱ ᱛᱟᱵᱚᱱᱟ ᱚᱱᱟ ᱵᱷᱤᱰᱤᱭᱳ᱾ ᱱᱟᱥᱮᱱᱟᱜ ᱦᱩᱸᱥᱤᱭᱟᱨ ᱟᱛᱮᱫ ᱦᱤᱡᱩᱜ ᱢᱟ᱾ ᱚᱱᱛᱮ ᱢᱟᱲᱟᱝ ᱥᱮᱫ ᱪᱟᱞᱟᱜ ᱫᱚ ᱢᱟᱱᱟ ᱜᱮᱭᱟ ᱱᱟᱜ᱾ ᱢᱚᱴᱟᱢᱩᱴᱤ ᱱᱟᱜ ᱯᱩᱨᱟᱹ ᱥᱟᱯᱷᱟᱭᱮᱱᱟ ᱛᱟᱵᱚᱱ, ᱟᱨ ᱯᱩᱨᱟᱹ ᱪᱮᱦᱨᱟ ᱠᱚ ᱥᱟᱯᱷᱟ ᱜᱚᱫ ᱠᱟᱱᱟ᱾ ᱟᱨ ᱡᱟᱦᱟᱸ ᱛᱤᱱᱟᱹᱜ ᱜᱮ ᱚᱸᱡᱽᱨᱟ ᱠᱚ, ᱢᱟᱱᱮ ᱯᱟᱛᱲᱟ ᱠᱚ, ᱜᱤᱱᱟᱹ ᱠᱚ, ᱵᱚᱛᱚᱞ ᱠᱚ, ᱮᱢᱟᱱ ᱠᱚ, ᱯᱞᱟᱥᱴᱤᱠ ᱠᱚ ᱛᱟᱦᱮᱸ, ᱯᱩᱨᱟᱹ ᱠᱚ ᱥᱟᱯᱷᱟ ᱟᱠᱟᱜᱼᱟ᱾ ᱛᱚ ᱦᱟᱱᱛᱮ ᱵᱚ ᱪᱟᱞᱟᱣ ᱧᱚᱜᱚᱜᱼᱟ᱾ ᱯᱷᱚᱨᱮᱥᱴ ᱰᱤᱯᱟᱨᱴᱢᱮᱱᱴ ᱠᱚᱠᱚ ᱦᱮᱡ ᱟᱠᱟᱱᱟ ᱛᱟᱵᱚᱱ, DFO ᱠᱚ ᱪᱤᱞᱤ ᱠᱚ᱾ ᱟᱨ ᱥᱮᱛᱟᱜ ᱨᱮᱭᱟᱜ ᱵᱷᱤᱭᱩ ᱛᱮ ᱧᱮᱞ ᱯᱮ ᱛᱟᱵᱚᱱ, ᱯᱩᱨᱟᱹ ᱛᱟᱡᱟ ᱧᱮᱞᱚᱜ ᱠᱟᱱᱟ᱾ ᱟᱨ ᱦᱚᱞᱟ ᱢᱟ ᱵᱷᱤᱲ ᱜᱮ ᱛᱟᱦᱮᱸ ᱞᱮᱱᱟ, ᱛᱟᱵᱚ ᱦᱚᱲ ᱵᱷᱤᱲ ᱨᱮ ᱪᱮᱫ ᱞᱮᱠᱟ ᱧᱮᱞᱚᱜ ᱠᱟᱱᱟ ᱟᱨ ᱵᱤᱱᱟᱹ ᱵᱷᱤᱲ ᱨᱮ ᱪᱮᱫ ᱞᱮᱠᱟ ᱧᱮᱞᱚᱜ ᱠᱟᱱᱟ ᱛᱟᱵᱚᱱ᱾ ᱟᱨ ᱦᱚᱞᱟ ᱛᱟᱵᱚᱱ ᱢᱤᱫᱴᱟᱝ ᱜᱮ ᱵᱟᱦᱟ ᱞᱮᱱᱟ, ᱛᱮᱦᱮᱧ ᱫᱚ ᱵᱟᱨᱭᱟ ᱠᱤᱱ ᱵᱟᱦᱟ ᱟᱠᱟᱱᱟ᱾ ᱥᱮᱛᱟᱜ ᱵᱮᱲᱟ ᱛᱟᱡᱟ ᱧᱮᱞᱚᱜ ᱠᱟᱱᱟ ᱥᱤᱱᱟᱨᱤ ᱛᱟᱵᱚᱱ᱾ ᱟᱨ ᱱᱚᱛᱮᱱ ᱠᱚ ᱜᱮᱸᱰᱩ ᱦᱚᱸ ᱛᱟᱵᱚᱱ ᱛᱮᱦᱮᱧ ᱫᱚ ᱯᱩᱨᱟᱹ ᱛᱟᱡᱟ ᱠᱚ ᱧᱮᱞᱚᱜ ᱠᱟᱱᱟ, ᱯᱷᱩᱴᱟᱹᱣ ᱤᱫᱤ ᱜᱚᱫ ᱱᱟᱠᱚ᱾ ᱯᱩᱨᱟᱹ ᱨᱟᱣᱩᱱᱰ ᱥᱤᱥᱴᱮᱢ ᱠᱚ ᱨᱚᱦᱚᱭ ᱟᱠᱟᱫᱼᱟ, ᱛᱟᱡᱟ ᱧᱮᱞᱚᱜ ᱠᱟᱱᱟ᱾ ᱟᱨ ᱱᱤᱛᱚᱜ ᱫᱚᱵᱚ ᱪᱟᱞᱟᱣ ᱞᱮᱱ ᱜᱮ ᱛᱟᱵᱚᱱ ᱦᱟᱱᱟ ᱡᱟᱦᱟᱸ ᱥᱮᱫ ᱨᱮᱱᱟᱜ ᱩᱱᱩᱢ ᱞᱮᱱᱟᱭ ᱟᱨ ᱚᱠᱟ ᱡᱟᱭᱜᱟ ᱨᱮ ᱩᱱᱩᱢ ᱞᱮᱱᱟ ᱱᱩᱭ ᱵᱟᱵᱟ ᱦᱚᱲ ᱱᱟᱜ ᱮ ᱫᱮᱠᱷᱟᱣ ᱟᱵᱚᱱᱟ᱾ ᱛᱚ ᱚᱱᱛᱮ ᱜᱮᱵᱚ ᱪᱟᱞᱟᱣ ᱞᱮᱱ ᱜᱮ᱾ ᱦᱮᱸ, ᱱᱟᱜ ᱵᱚ ᱥᱮᱴᱮᱨ ᱮᱱᱟ ᱚᱱᱟ ᱡᱟᱭᱜᱟ ᱛᱟᱵᱚᱱ᱾ ᱟᱨ ᱛᱮᱦᱮᱧ ᱫᱚ ᱦᱚᱲ ᱵᱷᱤᱲ ᱦᱚᱸ ᱵᱟᱹᱱᱩᱜ ᱠᱚᱛᱮ, ᱦᱳᱭ, ᱚᱱᱛᱮ ᱜᱮᱵᱚ ᱪᱟᱞᱟᱜᱼᱟ᱾ ᱚᱠᱟ ᱡᱟᱭᱜᱟ ᱨᱮᱱᱟᱜ ᱮ ᱨᱟᱦᱟ ᱞᱮᱱᱟ, ᱚᱱᱟ ᱱᱟᱜ ᱠᱤᱱ ᱫᱮᱠᱷᱟᱣ ᱟᱵᱚᱱᱟ ᱩᱱᱠᱤᱱ ᱵᱟᱵᱟ ᱦᱚᱲ ᱛᱟᱹᱠᱤᱱ᱾ ᱛᱚ ᱚᱱᱛᱮ ᱜᱮᱵᱚ ᱪᱟᱞᱟᱣ ᱞᱮᱱ ᱜᱮ, ᱚᱠᱟ ᱡᱟᱭᱜᱟ ᱨᱮᱱᱟᱜ ᱴᱟᱨᱦᱟᱣ ᱞᱮᱱᱟ᱾ ᱟᱨ ᱯᱷᱟᱭᱱᱟᱞ ᱱᱟᱜ ᱵᱚ ᱥᱮᱴᱮᱨ ᱮᱱᱟ ᱚᱱᱟ ᱡᱟᱭᱜᱟ, ᱡᱟᱦᱟᱸ ᱡᱟᱭᱜᱟ ᱨᱮ ᱩᱱᱩᱢ ᱞᱮᱱᱟ᱾ ᱛᱚ ᱚᱠᱟ ᱡᱟᱭᱜᱟ ᱨᱮᱱᱟᱜ ᱮ ᱛᱟᱦᱮᱸ ᱞᱮᱱᱟ ᱱᱚᱰᱮᱱᱟᱜ᱾ ᱦᱚᱸ᱾ ᱱᱚᱰᱮ ᱱᱚᱜᱼᱚ ᱱᱚᱝᱠᱟᱛᱮ ᱟᱹᱛᱩ ᱵᱚᱞᱚ ᱠᱟᱱᱟ, ᱦᱟᱱᱛᱮ ᱤᱭᱟᱹ ᱠᱷᱚᱥᱲᱟᱣ ᱠᱟᱱᱟ᱾ ᱦᱚᱸ, ᱦᱚᱸ᱾ ᱛᱚ ᱦᱚᱞᱟ ᱛᱟᱵᱚᱱ ᱱᱚᱜᱼᱚᱭ ᱱᱚᱛᱮ ᱨᱮ ᱥᱟᱦᱮᱫ ᱥᱟᱵᱚᱱ ᱫᱚ ᱧᱮᱞᱚᱜ ᱠᱟᱱᱟ ᱛᱟᱦᱮᱸᱫ᱾ ᱦᱳᱭ᱾ ᱟᱨ ᱱᱚᱜᱼᱚᱭ ᱱᱚᱰᱮ ᱫᱚ ᱯᱩᱨᱟᱹ ᱦᱟᱱᱛᱮ ᱵᱚᱞᱚᱭᱮᱱᱟᱭ ᱟᱨ ᱠᱟᱹᱴᱤᱡ ᱱᱚᱰᱮ, ᱵᱟᱠᱷᱟᱱ ᱫᱚ ᱯᱟᱭᱨᱟᱜ ᱠᱷᱟᱱ ᱫᱚ ᱱᱚᱰᱮ ᱫᱚ ᱵᱟᱭ ᱪᱤᱠᱟ ᱠᱚᱜᱼᱟ ᱦᱩᱱᱟᱹᱝ᱾ ᱦᱮᱸ, ᱯᱟᱭᱨᱟᱜ ᱦᱚᱲ ᱵᱟᱠᱷᱟᱱ ᱫᱚ ᱰᱮᱧᱡᱟᱨ ᱠᱚᱫᱚ ᱵᱟᱹᱱᱩᱜᱼᱟ ᱛᱟᱵᱚᱱ᱾ ᱦᱳᱭ᱾ ᱢᱮᱱ ᱦᱩᱭᱩᱜ ᱠᱟᱱᱟ ᱩᱱᱠᱩ ᱯᱟᱭᱨᱟᱜ ᱵᱟᱠᱚ ᱵᱟᱲᱟᱭᱟ᱾ ᱵᱟᱲᱟᱭᱟ, ᱦᱚᱸ᱾ ᱡᱟᱦᱟᱸ ᱞᱮᱠᱟ ᱵᱚᱞᱚᱭᱮᱱᱟ ᱥᱤᱫᱷᱟᱹ᱾ ᱟᱨ ᱯᱟᱭᱨᱟᱜ ᱦᱚᱲ ᱫᱚ ᱛᱤᱢ ᱦᱤᱞᱟᱹᱣ ᱠᱮᱫ ᱠᱷᱟᱱᱮᱢ ᱚᱰᱚᱠᱚᱜᱼᱟ᱾ ᱟᱨ ᱮᱱᱟᱱ ᱨᱤᱧ ᱢᱮᱱ ᱠᱮᱫ ᱞᱮᱠᱟ ᱛᱟᱵᱚᱱ ᱥᱟᱸᱜᱮ ᱥᱟᱝ ᱱᱩᱠᱩ ᱠᱚᱢᱤᱴᱤ ᱠᱚᱜᱮ ᱵᱟᱠᱚ ᱞᱟᱹᱭᱟᱫ ᱠᱚᱣᱟ᱾ ᱦᱳᱭ᱾ ᱵᱟᱠᱷᱟᱱ ᱫᱚ ᱩᱱᱠᱩ ᱦᱩᱱᱟᱹᱝ ᱥᱟᱸᱜᱮ ᱥᱟᱝ ᱦᱮᱡ ᱠᱟᱛᱮᱫ ᱥᱟᱸᱜᱮ ᱥᱟᱝ ᱠᱚ ᱚᱣᱟᱨ ᱛᱩᱫ ᱠᱮᱭᱟ᱾ ᱮᱱᱠᱷᱟᱱ ᱚᱠᱟ ᱡᱟᱭᱜᱟ ᱴᱷᱮᱱ ᱫᱷᱟᱨᱟᱭ ᱛᱟᱦᱮᱸᱭᱟ? ᱵᱟᱝ᱾ ᱦᱳᱭ᱾ ᱚᱠᱟ? ᱚᱱᱮ ᱛᱮ ᱫᱷᱟᱨᱟ ᱨᱮ? ᱦᱳᱭ, ᱛᱚᱵᱮ ᱡᱟᱹᱥᱛᱤ ᱡᱷᱟᱹᱞ ᱫᱚ ᱵᱟᱭ ᱪᱟᱞᱟᱣ ᱞᱮᱱᱟ᱾ ᱦᱳᱭ᱾ ᱯᱩᱨᱟᱹ ᱠᱮᱴ ᱠᱮᱴᱮ ᱜᱮᱭᱟᱭ, ᱫᱟᱜ ᱧᱩ ᱜᱤᱰᱤ ᱠᱟᱱᱟ ᱠᱚ, ᱵᱟᱝ ᱧᱮᱞᱚᱜ ᱠᱟᱱᱟ, ᱚᱱᱠᱟ ᱤᱭᱟᱹ ᱵᱮᱥ ᱧᱚᱜ ᱠᱟᱱᱟ᱾ ᱦᱚᱸ, ᱦᱚᱸ᱾ ᱫᱟᱜ ᱠᱚᱫᱚ ᱱᱟᱜ ᱵᱟᱭ ᱧᱩ ᱠᱟᱜᱼᱟ, ᱯᱷᱩᱞᱟᱹᱣ ᱠᱟᱱᱟ᱾ ᱥᱟᱦᱮᱫ ᱤᱭᱟᱹᱭᱮᱱᱟ ᱛᱟᱭ, ᱵᱚᱱᱫ ᱮᱱᱟ᱾ ᱦᱮᱸ, ᱡᱟᱦᱟᱸ ᱛᱤᱱᱟᱹᱜ ᱜᱮ ᱱᱟᱜ ᱧᱮᱧᱮᱞ ᱯᱮ ᱦᱤᱡᱩᱜ ᱠᱟᱱᱟ ᱛᱟᱵᱚᱱ, ᱱᱚᱜᱼᱚᱭ ᱱᱚᱣᱟ ᱮᱨᱤᱭᱟ ᱫᱚ ᱴᱳᱴᱟᱞ, ᱢᱟᱱᱮ, ᱛᱷᱩ ᱦᱚᱸ ᱵᱟᱭ ᱥᱟᱦᱟᱣᱟ ᱪᱮ ᱟᱹᱭᱴᱷᱟᱹ ᱦᱚᱸ ᱵᱟᱭ ᱥᱟᱦᱟᱣᱟ ᱛᱟᱵᱚᱱ᱾ ᱚᱱᱟ ᱠᱚᱫᱚ ᱵᱟᱲᱟᱭ ᱫᱚᱨᱠᱟᱨ, ᱱᱚᱣᱟ ᱡᱟᱦᱟᱸ ᱛᱤᱱᱟᱹᱜ ᱱᱟᱜ ᱯᱮ ᱦᱤᱡᱩᱜ ᱠᱟᱱᱟ ᱛᱟᱵᱚᱱ᱾ ᱟᱨ ᱱᱤᱦᱟᱹᱛᱤ ᱠᱚᱢᱤᱴᱤᱭᱟᱜ ᱠᱟᱛᱷᱟ ᱫᱚ ᱟᱸᱡᱚᱢ ᱫᱚᱨᱠᱟᱨ᱾ ᱩᱱᱠᱩ ᱫᱚ ᱡᱚᱛᱚᱣᱟᱜ ᱠᱚ ᱵᱟᱲᱟᱭᱟ ᱛᱟᱵᱚᱱ, ᱱᱚᱣᱟ ᱥᱩᱨ ᱨᱮᱭᱟᱜ ᱚᱠᱟ ᱵᱮᱥ ᱚᱠᱟ ᱠᱷᱟᱨᱟᱯ᱾ ᱟᱨ ᱩᱱᱠᱩ ᱫᱚ ᱟᱵᱚ ᱞᱟᱹᱜᱤᱫ, ᱟᱵᱚᱣᱟᱜ ᱵᱮᱥ ᱞᱟᱹᱜᱤᱫ ᱜᱮᱠᱚ ᱪᱤᱱᱛᱟᱹᱭᱮᱫᱼᱟ᱾ ᱛᱚ ᱟᱵᱚ ᱵᱟᱵᱚ ᱟᱸᱡᱚᱢᱟ ᱟᱨ ᱵᱚ ᱪᱤᱠᱟᱹᱭᱟ? ᱱᱚᱜᱼᱚ ᱱᱚᱝᱠᱟ ᱵᱤᱯᱚᱫ ᱠᱚ ᱦᱤᱡᱩᱜᱼᱟ᱾ ᱪᱚᱞᱚ ᱵᱚᱱ ᱦᱟᱱᱛᱮ ᱵᱚ ᱚᱰᱚᱠ ᱞᱮᱱ ᱜᱮ᱾ ᱟᱨ ᱱᱚᱜᱼᱚ ᱱᱚᱝᱠᱟᱛᱮ ᱛᱟᱵᱚᱱ ᱧᱮᱞ ᱯᱮ, ᱱᱚᱜᱼᱚ ᱱᱚᱝᱠᱟ ᱢᱟᱱᱮ ᱫᱟᱜ ᱫᱟᱜ ᱛᱮ ᱯᱟᱨᱚᱢ ᱟᱛᱮᱫ ᱵᱩᱡᱷᱟᱹᱣ ᱯᱮ, ᱚᱱᱟ ᱩᱱᱟᱹᱜ ᱠᱩᱪᱤᱛ ᱛᱮ ᱯᱟᱨᱚᱢ ᱟᱛᱮᱫ ᱱᱟᱦᱟᱱ ᱦᱟᱸᱰᱮ ᱠᱚ ᱩᱢᱩᱜ ᱠᱟᱱᱟ ᱛᱟᱦᱮᱱ᱾ ᱱᱚᱜᱼᱚᱭ ᱱᱚᱝᱠᱟᱱ ᱜᱮ ᱡᱟᱭᱜᱟ ᱛᱟᱵᱚᱱ᱾ ᱱᱚᱜᱼᱚᱭ ᱱᱚᱣᱟ ᱪᱟᱹᱴᱟᱹᱱᱤ ᱫᱚ ᱯᱩᱨᱟᱹ ᱫᱤᱲᱦᱟᱹ ᱜᱮᱭᱟ, ᱵᱷᱩᱞ ᱵᱚᱥᱚᱛᱚ ᱞᱮᱸᱡᱮᱫ ᱟᱠᱟᱱ ᱠᱷᱟᱱ ᱥᱤᱫᱷᱟᱹ ᱫᱟᱜ ᱨᱮ ᱛᱟᱵᱚᱱ᱾ ᱟᱨ ᱯᱩᱨᱟᱹ ᱵᱷᱤ ᱠᱟᱴᱤᱝ ᱜᱮᱭᱟ ᱱᱚᱣᱟ ᱫᱚ ᱥᱤᱫᱷᱟᱹ᱾ ᱡᱟᱦᱟᱸᱭ ᱯᱟᱭᱨᱟᱜ ᱵᱟᱲᱟᱭᱟ ᱩᱱᱤ ᱵᱟᱧᱪᱟᱜᱼᱟ, ᱵᱟᱠᱷᱟᱱ ᱫᱚ ᱥᱤᱫᱷᱟᱹ ᱛᱟᱵᱚᱱ ᱩᱱᱩᱢᱚᱜᱼᱟ ᱱᱚᱰᱮ ᱫᱚ᱾ ᱟᱨ ᱱᱚᱜᱼᱚᱭ ᱱᱚᱰᱮᱱᱟᱜ ᱡᱟᱦᱟᱸ ᱧᱮᱞᱚᱜ ᱠᱟᱱᱟ ᱛᱟᱵᱚᱱ ᱡᱷᱤᱞᱤᱢᱤᱞᱤ, ᱛᱚ ᱱᱚᱰᱮ ᱜᱮ ᱱᱟᱜ ᱵᱚᱸᱜᱟ ᱵᱩᱨᱩ ᱫᱚ ᱦᱩᱭᱩᱜ ᱠᱟᱱᱟ ᱛᱟᱵᱚᱱ᱾ ᱛᱚ ᱛᱮᱦᱮᱧᱟᱜ ᱯᱨᱳᱜᱨᱟᱢ ᱢᱮᱱᱟᱜᱼᱟ ᱡᱮᱛᱮ ᱵᱮᱲᱮ ᱱᱚᱰᱮ ᱜᱚᱡ ᱟᱠᱟᱱᱟ ᱛᱟᱵᱚᱱ ᱱᱚᱣᱟ ᱯᱚᱵᱤᱛᱨᱚ ᱥᱛᱷᱟᱱ ᱨᱮᱱᱟᱜ᱾ ᱛᱚ ᱛᱮᱦᱮᱧᱟᱜ ᱱᱚᱰᱮ ᱟᱹᱛᱩ ᱢᱚᱬᱮ ᱦᱚᱲ ᱠᱚ ᱡᱟᱣᱨᱟ ᱠᱟᱛᱮ ᱱᱟᱜ ᱱᱚᱰᱮᱱᱟᱜ ᱠᱚ ᱡᱟᱹᱛᱤ ᱵᱟᱲᱟ ᱧᱚᱜᱟ ᱛᱟᱵᱚᱱ᱾ ᱟᱨ ᱛᱟᱨᱯᱚᱨᱮ ᱵᱚᱸᱜᱟ ᱵᱩᱨᱩ ᱦᱚᱸ ᱪᱟᱹᱞᱩᱜ ᱜᱮᱭᱟ᱾ ᱟᱨ ᱚᱱᱠᱟ ᱟᱠᱚᱣᱟᱜ ᱢᱮᱱ ᱫᱚ ᱛᱟᱵᱚᱱ ᱱᱚᱰᱮ ᱫᱚ ᱛᱤᱥ ᱦᱚᱸ ᱱᱚᱝᱠᱟ ᱵᱟᱹᱲᱤᱡ ᱫᱚ ᱵᱟᱭ ᱦᱩᱭᱩᱜᱼᱟ᱾ ᱱᱚᱣᱟ ᱫᱚ ᱜᱤᱫᱽᱨᱟᱹ ᱠᱚᱣᱟᱜ ᱵᱷᱩᱞ ᱤᱫᱤ ᱛᱮᱜᱮ ᱱᱚᱝᱠᱟ ᱦᱩᱭ ᱟᱠᱟᱱᱟ᱾ ᱛᱚ ᱱᱟᱥᱮᱱᱟᱜ ᱤᱧ ᱫᱮᱠᱷᱟᱣ ᱟᱯᱮᱭᱟ᱾ ᱱᱚᱜᱼᱚᱭ ᱱᱚᱰᱮ ᱜᱮ ᱠᱷᱟᱹᱲᱤᱭᱟᱹ ᱵᱟᱵᱟ ᱠᱷᱟᱹᱲᱤᱭᱟᱹ ᱟᱭᱳ ᱛᱟᱹᱠᱤᱱ ᱡᱟᱭᱜᱟ ᱛᱟᱹᱠᱤᱱ᱾ ᱛᱚ ᱡᱟᱦᱟᱸ ᱛᱤᱱᱟᱹᱜ ᱜᱮ ᱱᱟᱜ ᱯᱮ ᱦᱤᱡᱩᱜ ᱠᱟᱱ ᱛᱟᱵᱚᱱ, ᱨᱮᱸᱜᱮᱡ ᱠᱚᱛᱮ ᱯᱮ ᱦᱤᱡᱩᱜ ᱠᱷᱟᱱ ᱱᱤᱦᱟᱹᱛᱤ ᱱᱚᱰᱮ ᱫᱚ ᱵᱚᱸᱜᱟ ᱵᱩᱨᱩ ᱦᱚᱴᱚ ᱠᱟᱜ ᱢᱟ ᱛᱟᱵᱚᱱ᱾ ᱟᱨ ᱩᱢ ᱯᱷᱟᱨᱪᱟ ᱠᱟᱛᱮᱫ ᱡᱟᱦᱟᱸ ᱛᱤᱱᱟᱹᱜ ᱜᱮ ᱟᱯᱮᱭᱟᱜ ᱢᱚᱱᱚᱥᱠᱟᱢᱚᱱᱟ ᱡᱟᱦᱟᱸ ᱠᱚ ᱢᱮᱛᱟᱜᱟᱜ ᱛᱟᱵᱚᱱ, ᱢᱟᱱᱥᱤᱠ ᱠᱚ ᱛᱟᱦᱮᱱ ᱠᱷᱟᱱ ᱱᱚᱰᱮ ᱢᱟᱱᱥᱤᱠ ᱵᱟᱲᱟ ᱦᱚᱴᱚ ᱠᱟᱜ ᱢᱟ᱾ ᱟᱨ ᱥᱟᱹᱨᱤ ᱠᱷᱟᱱ ᱢᱟᱵᱚ ᱮᱢᱚᱜ ᱜᱮᱭᱟ᱾ ᱛᱚ ᱴᱷᱤᱠ ᱜᱮᱭᱟ, ᱦᱟᱱᱛᱮ ᱵᱚᱱ ᱟᱬᱜᱚ ᱞᱮᱱᱜᱮ᱾ ᱩᱱᱠᱤᱱ ᱵᱟᱵᱟ ᱦᱚᱲ ᱛᱟᱹᱠᱤᱱ ᱠᱤᱱ ᱟᱬᱜᱚᱭᱮᱱᱟ ᱛᱟᱵᱚᱱ᱾ ᱵᱟᱵᱟ ᱛᱟᱵᱚᱱ ᱨᱮᱞᱟᱣᱮᱱᱟ᱾ ᱛᱚ ᱛᱮᱦᱮᱧ ᱫᱚ ᱡᱟᱹᱛᱤ ᱵᱟᱲᱟ ᱦᱩᱭᱩᱜᱼᱟ᱾ ᱟᱨ ᱚᱱᱟ ᱥᱟᱶᱛᱮ ᱟᱹᱛᱩ ᱨᱮᱱ ᱠᱚᱲᱟ ᱠᱚ᱾ ᱫᱚᱦᱲᱟ ᱱᱟᱥᱮᱱᱟᱜ ᱵᱚ ᱨᱩᱣᱟᱹᱲ ᱧᱚᱜᱚᱜᱼᱟ᱾ ᱡᱟᱦᱟᱸ ᱛᱤᱱᱟᱹᱜ ᱱᱟᱜ ᱛᱚᱣᱟ ᱠᱚ, ᱢᱤᱛᱷᱤ ᱠᱚ, ᱮᱢᱟᱱ ᱠᱚ, ᱠᱚᱯᱩᱨ ᱠᱚ ᱢᱮᱥᱟ ᱠᱟᱛᱮᱫ ᱡᱟᱹᱛᱤ ᱟᱹᱜᱩᱭᱮᱫᱼᱟ ᱱᱟᱜ ᱠᱷᱟᱱ, ᱡᱟᱦᱟᱸ ᱥᱮᱫ ᱨᱮᱱᱟᱜ ᱵᱚᱸᱜᱟ ᱞᱮᱱᱟ ᱛᱟᱵᱚᱱ᱾ ᱟᱨ ᱱᱚᱜᱼᱚᱭ ᱱᱚᱣᱟ ᱜᱮ ᱫᱟᱨᱦᱟ ᱛᱟᱵᱚᱱ ᱫᱚ᱾ ᱯᱷᱟᱭᱱᱮᱞ ᱛᱟᱵᱚᱱ ᱱᱟᱜ ᱱᱚᱜᱼᱚᱭ ᱡᱟᱹᱛᱤ ᱡᱟᱹᱛᱤ ᱛᱮᱠᱤᱱ ᱦᱤᱡᱩᱜ ᱠᱟᱱᱟ ᱱᱩᱠᱤᱱ ᱵᱟᱨᱭᱟ ᱵᱟᱹᱵᱩ ᱠᱚᱲᱟ᱾ ᱟᱨ ᱡᱟᱦᱟᱸ ᱛᱤᱱᱟᱹᱜ ᱜᱮ ᱵᱟᱹᱲᱤᱡ ᱟᱠᱟᱱ, ᱡᱟᱦᱟᱸ ᱛᱤᱱᱟᱹᱜ ᱜᱮᱠᱚ ᱠᱷᱟᱨᱟᱯ ᱟᱠᱟᱱ ᱵᱚᱸᱜᱟ ᱠᱚ, ᱱᱤᱭᱟᱹ ᱛᱮᱜᱮ ᱱᱟᱜ ᱠᱚ ᱥᱟᱱᱛᱤᱜᱼᱟ᱾ ᱱᱟᱛᱮ ᱨᱮᱱᱟᱜ ᱵᱚᱸᱜᱟ ᱵᱩᱨᱩ ᱟᱨᱦᱚᱸ ᱵᱟᱹᱠᱤ ᱢᱮᱱᱟᱜ ᱜᱮᱭᱟ ᱛᱟᱵᱚᱱ᱾ ᱛᱚ ᱱᱚᱣᱟ ᱠᱚ ᱪᱟᱵᱟ ᱞᱮᱱᱠᱷᱟᱱ ᱨᱩᱣᱟᱹᱲᱟᱵᱚᱱ᱾ ᱧᱮᱞ ᱛᱟᱵᱚᱱ ᱱᱟᱜ ᱱᱟᱭᱠᱮ ᱵᱟᱵᱟ ᱛᱟᱹᱠᱤᱱ ᱵᱚᱸᱜᱟ ᱵᱟᱠᱷᱨᱟ ᱠᱤᱱ ᱥᱮᱱ ᱮᱱᱟ ᱦᱟᱱᱟ ᱪᱮᱛᱟᱱ ᱥᱮᱫ᱾ ᱟᱨ ᱯᱷᱟᱭᱱᱟᱞ ᱛᱟᱵᱚᱱ ᱵᱚᱸᱜᱟ ᱵᱩᱨᱩ ᱪᱷᱤᱸᱰᱟᱹᱣ ᱮᱱᱟ, ᱟᱨ ᱵᱚᱸᱜᱟ ᱪᱷᱤᱸᱰᱟᱹᱣ ᱠᱟᱛᱮ ᱟᱬᱜᱚ ᱦᱩᱭᱱᱟ᱾ ᱟᱨ ᱵᱷᱳᱜᱽ ᱠᱚᱠᱚ ᱮᱢ ᱧᱚᱜ ᱟᱠᱟᱫ ᱛᱟᱵᱚᱱ, ᱚᱱᱟ ᱠᱚ ᱡᱚᱢ ᱵᱟᱲᱟ ᱠᱟᱛᱮ ᱱᱤᱛᱚᱜ ᱫᱚ ᱨᱩᱣᱟᱹᱲ ᱦᱩᱭᱩᱜᱼᱟ᱾ ᱛᱚ ᱱᱚᱰᱮᱱᱟᱜ ᱵᱷᱤᱰᱤᱭᱳ ᱱᱟᱜ ᱚᱠᱟᱨᱮ, ᱟᱨ ᱟᱵᱚ ᱢᱟ ᱛᱟᱵᱚᱱ ᱦᱤᱡᱩᱜ ᱵᱚᱱ ᱞᱮᱴ ᱮᱱᱟ᱾ ᱛᱚ ᱱᱩᱠᱤᱱ ᱫᱟᱫᱟ ᱛᱟᱹᱠᱤᱱ ᱱᱟᱜ ᱠᱤᱱ ᱠᱤᱪᱷᱩ ᱵᱷᱤᱰᱤᱭᱳ ᱠᱤᱱ ᱨᱟᱠᱟᱵ ᱟᱠᱟᱫᱼᱟ, ᱡᱟᱦᱟᱸ ᱛᱤᱱ ᱨᱮᱱᱟᱜ ᱠᱚ ᱨᱟᱠᱟᱵ ᱠᱮᱫᱟ᱾ ᱛᱚ ᱚᱱᱟ ᱵᱷᱤᱰᱤᱭᱳ ᱱᱟᱥᱮᱱᱟᱜ ᱤᱧ ᱫᱮᱠᱷᱟᱣ ᱟᱯᱮᱭᱟ ᱛᱟᱵᱚᱱ᱾ ᱟᱨ ᱦᱟᱹᱱᱤ ᱦᱟᱱᱛᱮ ᱠᱷᱚᱱ ᱢᱤᱫᱴᱟᱝ ᱠᱚᱲᱟ ᱛᱟᱵᱚᱱ ᱦᱤᱡᱩᱜ ᱠᱟᱱᱟ, ᱩᱱᱤ ᱴᱷᱮᱱ ᱢᱮᱱᱟᱜᱼᱟ᱾ ᱛᱚ ᱱᱟᱥᱮᱱᱟᱜ ᱵᱚ ᱛᱟᱺᱜᱤᱭᱮᱭᱟ ᱟᱨ ᱵᱚᱱ ᱧᱮᱞᱟ ᱪᱮᱫ ᱞᱮᱠᱟ ᱨᱟᱠᱟᱵ ᱠᱮᱫᱮᱭᱟ ᱠᱚ᱾ ᱮᱭ, ᱩᱱᱤ ᱥᱟᱢᱵᱲᱟᱜ ᱢᱟᱭ ᱩᱱᱤ ᱦᱚᱸ᱾ ᱟᱨ ᱵᱟᱠᱷᱟᱱ ᱟᱨ ᱩᱱᱤ ᱯᱚᱨᱮ ᱵᱚᱱ ᱩᱱᱩᱢᱮᱭᱟ ᱱᱟᱜ᱾ ᱵᱟᱦᱨᱤ ᱪᱷᱮ᱾ ᱦᱮᱸ, ᱵᱟᱦᱨᱤ ᱪᱷᱮ᱾ ᱦᱮᱸ, ᱦᱮᱸ᱾ ᱵᱟᱭ ᱩᱱᱩᱢᱚᱜ ᱠᱟᱱᱟ ᱚᱱᱟ ᱫᱚ᱾ ᱭᱟ᱾ ᱱᱩᱭ ᱠᱷᱟᱲᱭᱟ ᱛᱟᱱᱟᱜ ᱠᱷᱟᱱ ᱫᱚ ᱢᱤᱫᱴᱟᱝ ᱵᱩᱨᱩᱭ ᱟᱵᱟᱫ ᱠᱮᱭᱟ᱾ ᱦᱮᱸ᱾ ᱠᱮᱢᱮᱨᱟ ᱟᱹᱰᱤ ᱪᱮᱦᱨᱟ᱾ ᱡᱚᱛᱚ ᱦᱚᱲ ᱴᱷᱮᱱ᱾ ᱯᱩᱨᱟᱹ᱾ ᱰᱟᱵᱞᱩ ᱰᱟᱵᱞᱩ ᱨᱟᱠᱟᱵ ᱮᱭᱟ᱾ 5 ᱤᱭᱟᱹ ᱨᱮ᱾ ᱩᱱᱟᱹᱜ ᱢᱟᱨᱟᱝ ᱨᱟᱛᱟ ᱠᱚᱲᱟ ᱥᱮᱬᱟ ᱯᱟᱭᱨᱟᱜ ᱵᱟᱭ ᱪᱮᱫ ᱟᱱᱟ᱾ ᱵᱟᱭᱟ, ᱵᱮᱥ ᱮᱱᱟ ᱟᱵᱚ ᱜᱟᱰᱟ ᱟᱲᱮ ᱨᱮᱵᱚᱱ ᱡᱟᱱᱟᱢ ᱮᱱᱟ, ᱡᱚᱛᱚᱱᱟᱜ ᱵᱚᱱ ᱪᱮᱫ ᱮᱱᱟ ᱯᱟᱭᱨᱟᱜ ᱠᱚ᱾ ᱟᱫᱚ ᱱᱚᱜᱼᱚ ᱠᱟᱱ ᱠᱚᱜᱮ ᱠᱚ ᱛᱩᱛᱩ ᱢᱮᱢᱮ ᱢᱟᱱᱟ ᱠᱚ ᱨᱮᱦᱚᱸ᱾ ᱚᱠᱚᱭᱟᱜ ᱩᱱᱟᱹᱜ ᱠᱚᱲᱟ ᱜᱟᱢᱪᱷᱟ ᱮᱢᱟᱫ ᱠᱚᱣᱟ? ᱟᱠᱚᱣᱟᱜ ᱫᱚ᱾ ᱦᱟᱱᱛᱮ᱾ ᱵᱚᱨᱚᱯᱷ ᱨᱮ ᱢᱮᱱᱟᱜ ᱞᱮᱠᱟ᱾ ᱩᱨᱩ ᱜᱮᱭᱟ ᱠᱚ ᱜᱮᱨ ᱠᱟᱛᱮ ᱡᱟᱸᱜᱟ ᱠᱚᱨᱮ ᱪᱮ? ᱦᱮᱸ? ᱟᱨᱟᱢ ᱥᱮ, ᱟᱨᱟᱢ ᱥᱮ᱾ ᱮᱭ, ᱟᱵᱚᱨᱮᱱ ᱠᱚᱲᱟ, ᱱᱚᱣᱟ ᱠᱚ ᱥᱟᱵ ᱜᱚᱲᱚ ᱟᱠᱚᱣᱟ ᱵᱚᱱ ᱱᱤᱛᱚᱜ᱾ ᱟᱵᱚᱨᱮᱱ ᱠᱚᱲᱟ ᱱᱚᱣᱟ ᱠᱚ ᱱᱟᱦᱟᱜ ᱵᱟᱠᱚ ᱤᱫᱤ ᱫᱟᱲᱮᱭᱟᱜᱼᱟ ᱱᱟᱦᱟᱜ, ᱥᱟᱵ ᱜᱚᱲᱚ ᱠᱚᱣᱟ ᱵᱚᱱ᱾ ᱦᱚᱸ, ᱦᱮᱞᱯ ᱠᱚᱨᱮ, ᱦᱮᱞᱯ ᱠᱚᱨᱮ, ᱦᱮᱞᱯ ᱠᱚᱨᱮ᱾ ହଁ, ନେବା। ହଁ। ହଁ, ଚାଲ। ରୁହ, ରୁହ, ରୁହ। ହଁ।